ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱱᱤᱛᱚᱜ ᱫᱚ ᱵᱟᱵᱟᱧ ᱜᱤᱛᱤᱡ ᱠᱟᱫᱮᱭᱟ ᱨᱟᱪᱟᱨᱮ, ᱞᱟᱸᱫᱟ ᱵᱟᱲᱟᱭᱮᱫ ᱛᱟᱦᱮᱸᱫ ᱮ, ᱠᱷᱮᱞ ᱠᱟᱱᱟᱭ, ᱡᱟᱸᱜᱟ ᱠᱚᱭ ᱛᱩᱞ ᱵᱟᱲᱟᱭᱮᱫ ᱛᱟᱭᱟ᱾ ᱡᱟᱸᱜᱟ ᱪᱮᱫ ᱞᱮᱠᱟᱭ ᱥᱟᱵ ᱟᱠᱟᱫ ᱛᱟᱭᱟ, ᱵᱟᱨ ᱛᱤ ᱛᱮ ᱵᱟᱨᱭᱟ ᱡᱟᱸᱜᱟ ᱫᱚᱢᱮ ᱥᱟᱵ ᱫᱟᱲᱮᱭᱟᱛᱟᱭ ᱠᱟᱱᱟ ᱱᱮᱛᱟᱨ ᱫᱚ᱾ ᱟᱨ ᱚᱱᱛᱮ ᱫᱚ ᱩᱛᱩᱧ ᱪᱚᱸᱫᱟ ᱟᱠᱟᱫᱟ, ᱠᱟᱨᱞᱟ ᱟᱨ ᱟᱹᱞᱩ ᱵᱷᱟᱹᱡᱤ, ᱠᱟᱨᱞᱟ ᱟᱨ ᱟᱹᱞᱩᱧ ᱵᱷᱟᱹᱡᱤᱭᱮᱫᱟ᱾ ᱱᱚᱜᱼᱚᱭ ᱱᱤᱛᱚᱜ ᱫᱚ ᱫᱟᱠᱟ ᱡᱚᱢ ᱠᱟᱛᱮ ᱤᱧ ᱫᱩᱲᱩᱵ ᱟᱠᱟᱱᱟ᱾ ᱵᱟᱵᱟ ᱫᱚᱭ ᱡᱟᱹᱯᱤᱫᱟ ᱚᱸᱰᱮ᱾ ᱟᱨᱠᱤ ᱫᱚᱢᱮ ᱠᱟᱹᱢᱤ ᱢᱮᱱᱟᱜ ᱛᱤᱧᱟᱹ, ᱫᱚᱢᱮ ᱦᱟᱱᱟ ᱱᱚᱣᱟ ᱵᱟᱜᱟᱣ᱾ ᱩᱱᱫᱤᱱ ᱠᱷᱚᱱ ᱵᱟᱹᱞᱤᱧ ᱛᱟᱦᱮᱸ ᱠᱟᱱᱟ, ᱡᱷᱚᱛᱚ ᱠᱤᱪᱷᱩ ᱫᱷᱩᱲᱤ ᱛᱮ ᱮᱠᱫᱚᱢ ᱢᱮᱥᱟ ᱟᱠᱟᱱᱟ᱾ ᱠᱟᱹᱴᱤᱡ ᱡᱚᱴᱮᱫ ᱞᱮᱠᱷᱟᱱ ᱜᱮ ᱮᱠᱫᱚᱢ ᱫᱷᱩᱲᱤᱜ ᱠᱟᱱᱟ ᱫᱚᱢᱮ᱾ ᱫᱚᱢᱮ ᱫᱷᱩᱲᱤ ᱠᱚ ᱞᱟᱜᱟᱣ ᱠᱟᱱᱟ ᱟᱨᱥᱤ ᱠᱚᱨᱮ, ᱠᱷᱟᱴ ᱠᱚᱨᱮ, ᱚᱱᱟ ᱠᱚ ᱡᱚᱜ ᱥᱟᱯᱷᱟ ᱦᱩᱭᱩᱜᱼᱟ᱾ ᱛᱚ ᱟᱹᱰᱤ ᱩᱥᱛᱟᱹᱨ ᱠᱟᱹᱢᱤ ᱢᱮᱱᱟᱜᱼᱟ, ᱚᱱᱟ ᱠᱚ ᱠᱟᱹᱢᱤ ᱦᱩᱭᱩᱜ ᱛᱤᱧᱟᱹ᱾ ᱚᱸᱰᱮ ᱫᱚ ᱤᱧ ᱵᱷᱟᱹᱭ ᱛᱟᱠᱚ ᱴᱷᱮᱱ ᱫᱚ ᱫᱩᱲᱩᱵ ᱫᱩᱲᱩᱵ ᱤᱧ ᱡᱚᱢᱮᱫ ᱛᱟᱦᱮᱸᱫ, ᱱᱚᱸᱰᱮ ᱫᱚ ᱤᱥᱤᱱ ᱠᱟᱛᱮ ᱡᱚᱢ ᱦᱩᱭᱩᱜᱼᱟ᱾ ᱵᱟᱢ ᱤᱥᱤᱱ ᱞᱮᱠᱷᱟᱱ ᱡᱚᱢ ᱵᱟᱢ ᱧᱟᱢᱟ᱾ ᱮᱸᱜᱟ ᱟᱯᱟ ᱚᱲᱟᱜ ᱨᱮᱫᱚ ᱡᱚᱛ ᱫᱤᱱ ᱠᱤᱱ ᱛᱟᱦᱮᱱᱟ, ᱛᱚᱛ ᱫᱤᱱ ᱫᱚ ᱡᱚᱢᱮᱢ ᱧᱟᱢᱟ, ᱤᱥᱤᱱ ᱟᱨ ᱵᱟᱢ ᱤᱥᱤᱱ᱾ ᱟᱨ ᱱᱚᱸᱰᱮ ᱫᱚ ᱡᱚᱢ, ᱢᱟᱱᱮ ᱪᱮᱫ ᱤᱧ ᱞᱟᱹᱭᱟ, ᱵᱟᱢ ᱤᱥᱤᱱ ᱞᱮᱠᱷᱟᱱ ᱡᱚᱢ ᱫᱚ ᱵᱟᱢ ᱧᱟᱢᱟ᱾ ᱛᱚ ᱫᱟᱠᱟ ᱡᱚᱢ ᱵᱟᱲᱟ ᱠᱚᱫᱚ ᱦᱩᱭ ᱟᱠᱟᱱ ᱛᱟᱹᱞᱤᱧᱟ᱾ ᱚᱱᱟ ᱠᱟᱹᱢᱤ ᱠᱚᱜᱮ ᱰᱷᱮᱨ ᱢᱮᱱᱟᱜᱼᱟ᱾ ᱠᱟᱹᱢᱤ ᱵᱟᱝ ᱥᱟᱱᱟᱧ ᱠᱟᱱᱟ, ᱠᱤᱱᱛᱩ ᱠᱟᱹᱢᱤ ᱦᱩᱭᱩᱜᱼᱟ ᱡᱷᱚᱛᱚ ᱜᱮ᱾ ᱫᱤᱭᱮ 10ᱴᱟ ᱵᱟᱡᱟᱣ ᱞᱮᱱᱠᱷᱟᱱ ᱟᱨᱦᱚᱸ ᱛᱩᱯᱩ ᱨᱮᱱᱟᱜ ᱯᱟᱞᱟ᱾ ᱛᱩᱯᱩ ᱦᱩᱭᱩᱜᱼᱟ ᱴᱟᱭᱤᱢ ᱢᱚᱛᱚ᱾ ᱴᱟᱭᱤᱢ ᱨᱮ ᱵᱟᱢ ᱛᱩᱯᱩ ᱞᱮᱱᱠᱷᱟᱱ ᱟᱨᱦᱚᱸ ᱢᱟᱸᱫᱟ ᱟᱹᱱᱤᱡᱼᱟ᱾ ᱟᱨ ᱫᱟᱜ ᱯᱟᱞᱴᱟᱜ ᱠᱟᱱ ᱛᱟᱹᱞᱤᱧᱟ ᱟᱨᱠᱤ, ᱦᱟᱸᱰᱮᱱᱟᱜ ᱫᱟᱜ ᱱᱚᱸᱰᱮᱱᱟᱜ ᱫᱟᱜ᱾ ᱠᱷᱩᱵ ᱮᱠᱴᱟ ᱫᱚ ᱵᱟᱹᱞᱤᱧ ᱛᱩᱯᱩᱱ ᱠᱟᱱᱟ, ᱠᱚᱢ ᱠᱚᱢ ᱜᱮᱞᱤᱧ ᱛᱩᱯᱩᱱ ᱠᱟᱱᱟ᱾ ᱠᱚᱢ ᱠᱚᱢ ᱜᱮᱞᱤᱧ ᱛᱩᱯᱩᱱ ᱠᱟᱱᱟ᱾ ᱩᱱᱤ ᱡᱟᱹᱯᱤᱫ ᱠᱟᱫᱮᱭᱟ, ᱵᱟᱭ ᱫᱤᱥᱟᱹᱜ ᱠᱟᱱᱟ᱾ ᱠᱮᱢᱮᱨᱟ ᱥᱟᱵ ᱠᱚᱫᱚ ᱴᱷᱤᱠ ᱴᱷᱟᱠ ᱵᱟᱹᱧ ᱵᱟᱲᱟᱭᱟ ᱦᱟᱯᱮ ᱮᱠᱷᱚᱱᱳ᱾ ᱜᱚᱴᱟ ᱜᱟᱫᱟ ᱜᱮ ᱢᱮᱱᱟᱜ ᱛᱟᱹᱞᱤᱧᱟ᱾ ᱛᱤᱨᱤᱧ ᱥᱟᱹᱛ ᱪᱟᱵᱟᱭᱟ, ᱵᱟᱝ ᱥᱟᱹᱛ ᱪᱟᱵᱟ ᱫᱟᱲᱮᱭᱟᱜ ᱠᱟᱹᱱᱟᱹᱧ᱾ ᱵᱟᱵᱟᱣᱟᱜ ᱫᱚ ᱛᱩᱯᱩ ᱪᱷᱟᱯᱟ ᱦᱩᱭᱮᱱ ᱛᱟᱭᱟ᱾ ᱛᱩᱯᱩ ᱪᱷᱟᱯᱟᱭᱮᱱᱟᱢ ᱵᱟᱵᱟ? ᱳᱭ, ᱠᱟᱛᱩ ᱫᱚᱢ ᱫᱟᱭ ᱟᱞᱦᱚ᱾ ᱟᱢ ᱛᱩᱯᱩ ᱛᱷᱟᱯᱟᱭᱮᱱᱟᱢ? ᱛᱩᱯᱩ ᱛᱷᱟᱯᱟ ᱟᱠᱟᱱᱟᱭ᱾ ᱮ ᱥᱳᱱᱟ, ᱱᱚᱛᱮ ᱠᱚᱭᱚᱜ ᱢᱮᱥᱮ᱾ ᱦᱮᱭ, ᱟᱢ ᱛᱩᱯᱩ ᱥᱟᱯᱷᱟᱭᱮᱱᱟᱢ? ᱟᱢ ᱛᱩᱯᱩ ᱪᱷᱟᱯᱟ? ᱛᱩᱯᱩ ᱪᱷᱟᱯᱟ ᱟᱠᱟᱱᱟᱭ᱾ ᱟᱫᱚ ᱜᱷᱩᱢᱩᱭ ᱢᱮ, ᱟᱫᱚ ᱤᱧ ᱛᱩᱯᱩᱱᱤᱧ᱾ ᱦᱮᱸ? ᱟᱫᱚ ᱜᱷᱩᱢᱩᱭ ᱢᱮ ᱥᱳᱱᱟ, ᱤᱧ ᱛᱩᱯᱩᱱᱟᱹᱧ᱾ ᱱᱚᱜᱼᱚᱭ ᱱᱤᱛᱚᱜ ᱫᱚ ᱨᱩᱢᱤᱧ ᱥᱟᱯᱷᱟᱭ ᱞᱟᱹᱜᱤᱫ, ᱚᱱᱟ ᱠᱚ ᱵᱤᱪᱷᱱᱟᱹ ᱠᱚ ᱡᱷᱚᱛᱚᱧ ᱛᱩᱫ ᱟᱠᱟᱫᱟ᱾ ᱪᱮᱫ ᱞᱮᱠᱟ ᱱᱚᱝᱨᱟ ᱪᱟᱵᱟ ᱟᱠᱟᱱᱟ ᱚᱲᱟᱜ ᱠᱚ, ᱯᱩᱭᱞᱩᱧ ᱡᱚᱜ ᱥᱟᱯᱷᱟ ᱟᱠᱟᱫᱟ, ᱛᱟᱨᱯᱚᱨᱮᱧ ᱜᱩᱪᱷᱟᱹᱣ ᱞᱟᱹᱜᱤᱫ᱾ ᱱᱚᱜᱼᱚᱭ ᱯᱷᱟᱸᱠᱟ ᱨᱮ ᱡᱷᱚᱛᱚᱧ ᱛᱩᱫ ᱟᱠᱟᱫᱟ᱾ ᱛᱤᱱᱟᱹᱜ ᱡᱤᱱᱤᱥ ᱵᱷᱤᱛᱨᱤ ᱨᱮ ᱛᱟᱦᱮᱸ ᱠᱟᱱᱟ ᱡᱷᱚᱛᱚ᱾ ᱟᱨ ᱱᱚᱸᱰᱮ ᱫᱚ ᱵᱟᱵᱟᱧ ᱜᱤᱛᱤᱡ ᱞᱮᱫᱮᱭᱟ ᱠᱟᱱᱛᱷᱟ ᱨᱮᱫᱚ᱾ ᱟᱨ ᱱᱤᱛᱚᱜ ᱫᱚ ᱪᱷᱟᱫᱤᱧ ᱪᱟᱞᱟᱜ ᱠᱟᱱᱟ, ᱵᱟᱵᱟᱣᱟᱜ ᱡᱟᱢᱟ ᱯᱮᱱᱴ ᱤᱧ ᱟᱬᱜᱚᱭ ᱛᱟᱭ ᱞᱟᱹᱜᱤᱫ᱾ ᱦᱤᱲᱤᱧ ᱟᱠᱟᱫ ᱛᱤᱧ, ᱨᱚᱦᱚᱲ ᱟᱠᱟᱱ ᱛᱟᱭᱟ, ᱟᱹᱰᱤ ᱜᱷᱟᱹᱲᱤᱡ ᱦᱩᱭ ᱠᱟᱱᱟ ᱪᱷᱟᱫᱽ ᱨᱮ᱾ ᱟᱨ ᱫᱚᱢᱮ ᱡᱳᱨᱮ ᱥᱤᱛᱩᱝ ᱠᱟᱫᱟ, ᱢᱤᱫ ᱜᱷᱟᱹᱲᱤᱡ ᱛᱮᱜᱮ ᱨᱚᱦᱚᱲᱚᱜ ᱠᱟᱱᱟ᱾ ᱵᱮᱥᱤ ᱴᱟᱭᱤᱢ ᱫᱚ ᱵᱟᱭ ᱦᱟᱛᱟᱣᱟ ᱡᱟᱢᱟ ᱯᱮᱱᱴ ᱨᱚᱦᱚᱲ ᱫᱚ᱾ ᱟᱨ ᱱᱚᱰᱮ ᱫᱚ ᱵᱟᱵᱟᱧ ᱡᱟᱹᱯᱤᱫ ᱠᱟᱫᱮᱭᱟ, ᱛᱩᱯᱩ ᱞᱟᱦᱟ ᱜᱮ ᱡᱟᱹᱯᱤᱫ ᱠᱟᱫᱟᱭ᱾ ᱪᱷᱳᱴᱳ ᱢᱚᱥᱟᱨᱤ ᱵᱟᱹᱱᱩᱜ ᱛᱟᱭ ᱦᱚᱛᱮᱡ ᱛᱮ ᱵᱚᱲᱚ ᱢᱚᱥᱟᱨᱤ ᱛᱮᱜᱮᱧ ᱢᱚᱥᱟᱨᱤ ᱠᱟᱫᱮᱭᱟ᱾ ᱱᱚᱰᱮ ᱫᱚᱢᱮ ᱥᱤᱠᱲᱤᱡ ᱢᱮᱱᱟᱜ ᱠᱚᱣᱟ᱾ ᱵᱟᱵᱟ, ᱥᱤᱢ ᱦᱚᱸ ᱥᱤᱢ ᱥᱤᱠᱲᱤᱡ᱾ ᱦᱟᱱᱟᱛᱮ ᱵᱟᱵᱟ᱾ ᱫᱚᱢᱮ ᱪᱩ ᱛᱩᱯᱩ ᱦᱩᱭᱩᱜᱼᱟ ᱵᱟᱵᱟ, ᱫᱮᱞᱟ᱾ ᱫᱮᱞᱟ ᱛᱩᱯᱩ ᱥᱳᱱᱟ᱾ ᱱᱚᱰᱮ ᱫᱚ ᱥᱤᱛᱩᱝ ᱨᱮ ᱞᱤᱧ ᱦᱮᱡ ᱟᱠᱟᱱᱟ, ᱵᱟᱭ ᱛᱟᱦᱮᱱ ᱠᱟᱱᱟ, ᱟᱹᱪᱩᱨᱚᱜ ᱧᱟᱢ ᱠᱟᱱᱟ᱾ ᱟᱹᱪᱩᱨ ᱠᱟᱹᱴᱤᱡ ᱱᱚᱛᱮ ᱥᱤᱲᱤ ᱚᱲᱟᱜ ᱥᱮᱫ ᱤᱧ ᱟᱹᱜᱩ ᱠᱟᱫᱮᱭᱟ, ᱵᱟᱠᱷᱟᱱ ᱫᱚ ᱵᱟᱭ ᱡᱟᱹᱯᱤᱫᱟ ᱟᱫᱚ᱾ ᱦᱟᱸᱰᱮ ᱠᱟᱹᱴᱤᱡ ᱚᱱᱠᱟ ᱦᱮᱢ ᱯᱟᱹᱨᱠᱟᱹᱣ ᱜᱮ ᱦᱮᱢᱮ ᱧᱟᱢᱟ, ᱢᱟᱱᱮ ᱥᱮᱛᱟᱜ ᱛᱟᱨᱟᱥᱤᱧ ᱫᱚ ᱦᱮᱢᱮ ᱧᱟᱢᱟ, ᱥᱟᱨᱟᱫᱤᱱ ᱫᱚ ᱴᱷᱤᱠ ᱜᱮᱭᱟ᱾ ᱮᱭ ᱥᱳᱱᱟ, ᱪᱮᱫ ᱞᱮᱠᱟ ᱠᱟᱹᱴᱩᱵ ᱮ ᱫᱚᱢᱮᱫ ᱛᱟᱭᱟ᱾ ᱠᱟᱹᱴᱩᱵ ᱫᱚ ᱵᱟᱝ᱾ ᱦᱚᱸᱜᱼᱚᱭ ᱱᱚᱝᱠᱟᱧ ᱜᱩᱪᱷᱟᱹᱣ ᱠᱟᱫᱟ ᱡᱷᱚᱛᱚ ᱠᱤᱪᱷᱩ, ᱵᱤᱪᱷᱱᱟᱹ ᱠᱚ ᱡᱷᱚᱛᱚ ᱜᱩᱪᱷᱟᱹᱣ ᱠᱚᱢᱯᱞᱤᱴ ᱟᱠᱟᱱ ᱛᱤᱧᱟᱹ᱾